ᱦᱮᱞᱳ ᱯᱷᱨᱮᱱᱰ, ᱥᱟᱱᱛᱟᱲᱤ ᱵᱞᱚᱜᱟᱨ ᱥᱟᱨᱤᱠᱟ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱡᱷᱤᱸᱜᱟᱹ ᱟᱹᱞᱩ ᱯᱳᱥᱛᱚ ᱱᱤᱨᱟᱢᱤᱥ ᱩᱛᱩ ᱠᱟᱛᱮᱧ ᱫᱮᱠᱷᱟᱣ ᱟᱵᱚᱱᱟ᱾ ᱟᱨ ᱱᱚᱜᱼᱚᱭ ᱛᱟᱞᱟᱝ ᱪᱟᱨ ᱢᱚᱜᱚᱡᱽ, ᱟᱨ ᱱᱚᱜᱼᱚᱭ ᱛᱟᱞᱟᱝ ᱯᱳᱥᱛᱚ᱾ ᱱᱚᱣᱟ ᱪᱟᱨ ᱢᱚᱜᱚᱡᱽ ᱯᱳᱥᱛᱚ ᱫᱚ 15 ᱢᱤᱱᱤᱴ ᱫᱟᱜ ᱨᱮ, ᱫᱟᱜ ᱫᱩᱞ ᱠᱟᱛᱮ ᱫᱚᱦᱚ ᱠᱟᱜ ᱦᱩᱭᱩᱜᱼᱟ᱾ ᱫᱚᱦᱚ ᱯᱚᱨ ᱨᱤᱫ ᱦᱩᱭᱩᱜᱼᱟ, ᱡᱟᱦᱟᱸ ᱡᱷᱤᱸᱜᱟᱹ ᱩᱛᱩ ᱨᱮ ᱞᱟᱜᱟᱜᱼᱟ᱾ ᱟᱨ ᱱᱚᱜᱼᱚᱭ ᱛᱟᱞᱟᱝ ᱥᱩᱱᱩᱢ ᱞᱚᱞᱚᱭᱮᱱᱟ, ᱜᱚᱴᱟ ᱡᱤᱨᱟᱹᱧ ᱠᱷᱟᱸᱡᱚ ᱠᱮᱜᱼᱟ᱾ ᱟᱨ ᱤᱱᱟᱹ ᱛᱟᱭᱚᱢ ᱢᱟᱹᱨᱤᱪ, ᱡᱮᱦᱮᱛᱩ ᱱᱤᱨᱟᱢᱤᱥ ᱠᱟᱱᱟ, ᱛᱟᱭ ᱯᱮᱸᱭᱟᱡᱽ ᱨᱚᱥᱩᱱ ᱵᱟᱹᱧ ᱮᱢᱟᱜ ᱠᱟᱱᱟ᱾ ᱟᱨ ᱱᱚᱜᱼᱚᱭ ᱛᱟᱞᱟᱝ ᱡᱷᱤᱸᱜᱟᱹ ᱟᱨ ᱟᱹᱞᱩ ᱟᱹᱨᱩᱵ ᱯᱷᱟᱨᱪᱟ ᱠᱟᱛᱮᱫ ᱱᱚᱜᱼᱚᱭ ᱛᱟᱞᱟᱝ ᱟᱯᱮ ᱥᱟᱢᱟᱝ ᱨᱮ᱾ ᱟᱨ ᱡᱷᱤᱸᱜᱟᱹ ᱟᱹᱞᱩ ᱫᱚ, ᱡᱷᱤᱸᱜᱟᱹ ᱟᱹᱞᱩ ᱯᱳᱥᱛᱚ ᱫᱚ ᱪᱮᱫ ᱤᱧ ᱞᱟᱹᱭᱟ, ᱟᱨ ᱫᱟᱠᱟ ᱥᱟᱞᱟᱜ, ᱞᱚᱞᱚ ᱫᱟᱠᱟ ᱥᱟᱞᱟᱜ ᱡᱚᱢ ᱞᱮᱠᱷᱟᱡ, ᱡᱟᱦᱟᱸᱭ ᱵᱚᱱ ᱡᱚᱢ ᱟᱠᱟᱫᱼᱟ, ᱩᱱᱠᱩ ᱜᱮᱵᱚᱱ ᱞᱟᱹᱭ ᱫᱟᱲᱮᱭᱟᱜᱼᱟ ᱚᱱᱟ ᱨᱮᱱᱟᱜ ᱴᱮᱥᱴ ᱫᱚ᱾ ᱛᱚ ᱚᱱᱟ ᱠᱷᱟᱹᱛᱤᱨ ᱛᱮᱜᱮ ᱛᱮᱦᱮᱧ ᱪᱟᱨ ᱢᱚᱜᱚᱡᱽ ᱟᱨ ᱯᱳᱥᱛᱚ ᱟᱛᱮᱧ ᱩᱛᱩᱭᱮᱫᱼᱟ, ᱛᱟᱭ ᱟᱯᱮ ᱥᱟᱢᱟᱝ ᱨᱤᱧ ᱥᱮᱭᱟᱨᱮᱫᱼᱟ᱾ ᱡᱟᱦᱟᱸ ᱤᱧ ᱴᱮᱥᱴ ᱤᱧ ᱵᱩᱡᱷᱟᱹᱣ ᱟᱠᱟᱫᱼᱟ, ᱚᱱᱟ ᱟᱯᱮ ᱥᱟᱢᱟᱝ ᱨᱤᱧ ᱥᱮᱭᱟᱨᱮᱫᱼᱟ᱾ ᱟᱨ ᱱᱚᱜᱼᱚᱭ ᱛᱟᱞᱟᱝ ᱵᱩᱞᱩᱝ ᱤᱧ ᱮᱢ ᱠᱮᱜᱼᱟ᱾ ᱵᱩᱞᱩᱝ ᱮᱢ ᱞᱮᱱᱠᱷᱟᱱ ᱫᱚ ᱫᱟᱜ ᱩᱰᱩᱠᱚᱜ ᱜᱮᱭᱟ ᱡᱷᱤᱸᱜᱟᱹ ᱠᱷᱚᱱ, ᱛᱟᱭ ᱵᱟᱨ ᱵᱟᱨ ᱛᱮᱱᱟᱜ ᱦᱩᱭᱩᱜᱼᱟ, ᱜᱷᱟᱱᱴᱟᱜ ᱦᱩᱭᱩᱜᱼᱟ᱾ ᱛᱤᱱ ᱵᱷᱳᱨ ᱫᱟᱜ ᱵᱟᱝ ᱟᱸᱡᱮᱫᱚᱜ ᱠᱟᱱᱟ, ᱩᱱ ᱵᱷᱳᱨ ᱫᱚ ᱛᱮᱱᱟᱜ ᱦᱩᱭᱩᱜᱼᱟ, ᱜᱷᱟᱱᱴᱟᱜ ᱦᱩᱭᱩᱜᱼᱟ᱾ ᱟᱹᱰᱤ ᱥᱚᱦᱚᱡᱽ ᱨᱮᱥᱤᱯᱤ ᱠᱟᱱᱟ, ᱪᱮᱫ ᱤᱧ ᱞᱟᱹᱭᱟ᱾ ᱟᱨ ᱱᱚᱜᱼᱚᱭ ᱛᱟᱞᱟᱝ ᱪᱟᱨ ᱢᱚᱜᱚᱡᱽ ᱟᱨ ᱯᱳᱥᱛᱚ ᱢᱤᱠᱥᱪᱟᱨ ᱨᱤᱧ ᱨᱤᱫ ᱟᱠᱟᱫᱼᱟ᱾ ᱟᱨ ᱪᱟᱨ ᱢᱚᱜᱚᱡᱽ ᱵᱟᱝ ᱦᱚᱸᱯᱮ ᱮᱢ ᱫᱟᱲᱮᱭᱟᱜᱼᱟ, ᱯᱳᱥᱛᱚ ᱟᱛᱮᱫ ᱦᱚᱸ ᱩᱛᱩ ᱜᱟᱱᱚᱜ ᱜᱮᱭᱟ ᱡᱷᱤᱸᱜᱟᱹ ᱟᱨ ᱟᱹᱞᱩ ᱫᱚ᱾ ᱤᱧ ᱫᱚ ᱪᱟᱨ ᱢᱚᱜᱚᱡᱽ ᱤᱧ ᱢᱮᱥᱟ ᱟᱠᱟᱫᱼᱟ᱾ ᱟᱨ ᱪᱟᱨ ᱢᱚᱜᱚᱡᱽ ᱨᱮᱱᱟᱜ ᱦᱚᱸ ᱴᱮᱥᱴ ᱠᱷᱩᱵ ᱜᱮ ᱵᱷᱟᱹᱜᱤᱭᱟ, ᱠᱟᱡᱩ ᱦᱚᱸ ᱵᱟᱫᱟᱢ ᱦᱚᱸᱵᱚ ᱢᱮᱥᱟ ᱫᱟᱲᱮᱭᱟᱜᱼᱟ᱾ ᱛᱚ ᱤᱧ ᱪᱟᱨ ᱢᱚᱜᱚᱡᱽ ᱯᱳᱥᱛᱚ ᱟᱛᱮᱫ ᱡᱷᱤᱸᱜᱟᱹ ᱟᱹᱞᱩᱧ ᱩᱛᱩ ᱠᱟᱛᱮᱧ ᱫᱮᱠᱷᱟᱣ ᱟᱵᱚᱱ ᱠᱟᱱᱟ᱾ ᱱᱚᱣᱟ ᱚᱵᱚᱥᱥᱳᱭ ᱵᱚᱱ ᱡᱟᱛᱮ ᱵᱚ ᱚᱲᱟᱜ ᱨᱮᱵᱚᱱ ᱴᱨᱟᱭ ᱢᱟ᱾ ᱟᱨ ᱪᱟᱨ ᱢᱚᱜᱚᱡᱽ ᱫᱚ ᱫᱚᱠᱟᱱ ᱨᱮ ᱞᱟᱹᱭ ᱞᱮᱠᱷᱟᱱ ᱜᱮ ᱧᱟᱢᱚᱜ ᱜᱮᱭᱟ, ᱢᱩᱫᱤᱠᱷᱟᱱᱟ ᱫᱚᱠᱟᱱ ᱨᱮ᱾ ᱟᱨ ᱥᱟᱢᱟᱱᱱᱚ ᱢᱤᱫ ᱪᱤᱢᱴᱟᱹ ᱥᱟᱥᱟᱝ ᱤᱧ ᱮᱢ ᱟᱠᱟᱫᱼᱟ, ᱡᱮᱦᱮᱛᱩ ᱠᱟᱞᱟᱨ ᱵᱟᱠᱷᱟᱱ ᱫᱚ ᱵᱷᱟᱹᱜᱤ ᱵᱟᱝ ᱧᱮᱞᱚᱜ ᱜᱮᱭᱟ ᱩᱱᱟᱹᱜ ᱴᱟ᱾ ᱥᱟᱥᱟᱝ ᱫᱚ ᱯᱳᱥᱛᱚ ᱨᱮ ᱵᱟᱠᱚ ᱮᱢᱟᱜ ᱜᱮᱭᱟ, ᱠᱤᱱᱛᱩ ᱤᱧ ᱫᱚ ᱥᱟᱢᱟᱱᱱᱚᱧ ᱮᱢ ᱟᱠᱟᱫᱼᱟ, ᱵᱟᱝ ᱮᱢ ᱞᱮᱠᱟᱜᱮ᱾ ᱟᱨ ᱛᱮᱱ ᱠᱟᱛᱮᱫ ᱡᱟᱛᱮ ᱟᱸᱡᱮᱫ ᱩᱛᱟᱹᱨ ᱞᱮᱱᱠᱷᱟᱱ ᱜᱮ ᱯᱩᱨᱟᱹ ᱨᱮᱰᱤ ᱛᱮᱦᱮᱧᱟᱜ ᱨᱮᱥᱤᱯᱤ᱾ ᱟᱹᱰᱤ ᱥᱚᱦᱚᱡᱽ ᱨᱮᱥᱤᱯᱤ ᱠᱟᱱᱟ, ᱟᱹᱰᱤ ᱞᱚᱜᱚᱱ ᱜᱮ ᱤᱥᱤᱱᱚᱜᱼᱟ᱾ ᱟᱨ ᱡᱷᱤᱸᱜᱟᱹ ᱟᱨ ᱟᱹᱞᱩ ᱫᱤᱭᱮ ᱯᱳᱥᱛᱚ ᱡᱚᱢ ᱞᱮᱠᱷᱟᱡ ᱢᱟᱱᱮ ᱡᱤᱞ ᱜᱮᱵᱚᱱ ᱦᱤᱲᱤᱧ ᱩᱛᱟᱹᱨᱟ᱾ ᱛᱚ ᱛᱟᱭ ᱟᱯᱮ ᱥᱟᱢᱟᱝ ᱨᱤᱧ ᱥᱮᱭᱟᱨᱮᱜᱼᱟ ᱱᱚᱜᱼᱚᱭ ᱡᱷᱤᱸᱜᱟᱹ ᱟᱹᱞᱩ ᱯᱳᱥᱛᱚ ᱱᱤᱨᱟᱢᱤᱥ ᱩᱛᱩ, ᱪᱟᱨ ᱢᱚᱜᱚᱡᱽ ᱯᱳᱥᱛᱚ ᱟᱹᱞᱩ ᱫᱤᱭᱮ᱾ ᱱᱚᱜᱼᱚᱭ ᱛᱟᱞᱟᱝ ᱤᱥᱤᱱ ᱥᱟᱹᱛ ᱦᱮᱡ ᱟᱠᱟᱱᱟ᱾ ᱟᱨ ᱠᱟᱹᱡ ᱛᱟᱞᱟᱝ ᱱᱚᱜᱼᱚᱭ ᱟᱹᱞᱩ ᱟᱨ ᱢᱤᱫ ᱜᱷᱟᱹᱲᱤᱡ ᱠᱷᱟᱱ ᱜᱮ ᱤᱥᱤᱱ ᱜᱚᱫᱚᱜᱼᱟ᱾ ᱟᱹᱞᱩ ᱱᱟᱥᱮᱱᱟᱜ ᱠᱮᱴᱮᱡ ᱧᱚᱜ ᱜᱮᱭᱟ᱾ ᱛᱚ ᱟᱨ 10 ᱢᱤᱱᱤᱴ ᱯᱚᱨ ᱠᱷᱟᱱ ᱜᱮ ᱨᱮᱰᱤ᱾ ᱥᱟᱶᱛᱮ ᱱᱚᱜᱼᱚᱭ ᱛᱮᱡᱽ ᱯᱟᱛᱟᱧ ᱮᱢᱟᱜ ᱠᱟᱱᱟ᱾ ᱢᱟᱲᱟᱝ ᱨᱮᱦᱚᱸ ᱮᱢ ᱜᱟᱱ ᱠᱚᱜᱼᱟ, ᱤᱧ ᱫᱚ ᱟᱹᱰᱤ ᱛᱟᱭᱚᱢᱤᱧ ᱮᱢᱟᱜ ᱠᱟᱱᱟ᱾ ᱟᱨ ᱱᱚᱜᱼᱚᱭ ᱛᱚᱨᱟᱝ ᱟᱸᱡᱮᱫ ᱦᱮᱡ ᱜᱚᱫ ᱟᱠᱟᱱᱟ ᱛᱮᱦᱮᱧᱟᱜ ᱨᱮᱥᱤᱯᱤ, ᱡᱷᱤᱸᱜᱟᱹ ᱟᱹᱞᱩ ᱯᱳᱥᱛᱚ, ᱪᱟᱨ ᱢᱚᱜᱚᱡᱽ ᱟᱹᱞᱩ ᱫᱤᱭᱮ᱾ ᱟᱹᱰᱤ ᱥᱚᱦᱚᱡᱽ ᱨᱮᱥᱤᱯᱤ ᱠᱟᱱᱟ, ᱢᱤᱫ ᱫᱷᱟᱣ ᱚᱵᱚᱥᱥᱳᱭ ᱵᱚᱱ ᱴᱨᱟᱭ ᱢᱟ᱾ ᱟᱨ ᱱᱚᱜᱼᱚᱭ ᱛᱚᱨᱟᱝ ᱤᱧᱟᱹᱜ ᱤᱥᱤᱱ ᱥᱟᱹᱛ ᱮᱱᱟ, ᱤᱧ ᱟᱬᱜᱚ ᱠᱮᱜ ᱟᱹᱧ᱾ ᱟᱨ ᱱᱚᱜᱼᱚᱭ ᱛᱚᱨᱟᱝ ᱛᱷᱟᱹᱨᱤᱧ ᱥᱟᱨᱵᱷ ᱠᱮᱜᱼᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱞᱚᱵᱽ ᱜᱮ ᱧᱮᱞᱚᱜ ᱠᱟᱱᱟ᱾ ᱟᱨ ᱱᱚᱝᱠᱟ ᱜᱮ ᱩᱛᱩᱭ ᱛᱟᱵᱚᱱ ᱯᱮ᱾ ᱟᱨ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱢᱟ ᱛᱟᱦᱞᱮ ᱡᱚᱦᱟᱨ᱾